ᱠᱳᱪᱤᱝ ᱪᱟᱞᱟᱜ ᱦᱤᱡᱩᱜ ᱦᱚᱨ ᱨᱮ ᱧᱮᱞ ᱧᱟᱢᱟᱭ ᱰᱟᱦᱟᱨ ᱥᱩᱨ ᱨᱮ ᱢᱤᱫ ᱜᱩᱞᱟᱹᱪ ᱵᱟᱦᱟ ᱫᱟᱨᱮ᱾ ᱜᱩᱞᱟᱹᱪ ᱵᱟᱦᱟ ᱯᱟᱹᱪᱨᱤ ᱪᱮᱛᱟᱱ ᱨᱮ ᱧᱩᱨ ᱟᱠᱟᱱᱟ᱾ ᱢᱟᱹᱛᱤ ᱢᱟᱹᱭ ᱜᱩᱞᱟᱹᱪ ᱵᱟᱦᱟ ᱫᱚᱢᱮᱭ ᱠᱩᱥᱤᱭᱟᱜᱼᱟ᱾ ᱯᱟᱹᱪᱨᱤ ᱨᱮ ᱧᱩᱨ ᱜᱩᱞᱟᱹᱪ ᱵᱟᱦᱟ ᱦᱟᱞᱟᱝ ᱨᱟᱠᱟᱵ ᱠᱟᱛᱮ ᱟᱭᱟᱜ ᱥᱩᱫ ᱨᱮᱭ ᱨᱮᱵᱮᱫ ᱠᱟᱜᱼᱟ᱾ ᱚᱱᱟ ᱰᱟᱦᱟᱨ ᱦᱟᱱᱟ ᱥᱟᱦ ᱨᱮ ᱚᱱᱟ ᱜᱩᱞᱟᱹᱪ ᱫᱟᱨᱮ ᱫᱚ ᱢᱮᱱᱟᱜᱼᱟ ᱟᱨ ᱚᱱᱟ ᱜᱩᱞᱟᱹᱪ ᱫᱟᱨᱮ ᱫᱟᱱᱟᱝ ᱨᱮᱜᱮ ᱢᱤᱫᱴᱟᱝ ᱚᱲᱟᱜ ᱢᱮᱱᱟᱜᱼᱟ᱾ ᱚᱱᱟ ᱚᱲᱟᱜ ᱨᱮᱭ ᱛᱟᱦᱮᱱᱟ ᱦᱩᱞᱥᱟᱹᱭ ᱴᱩᱰᱩ᱾ ᱞᱟᱝ ᱨᱚᱯᱚᱲ ᱠᱟᱱ, ᱨᱚᱯᱚᱲ ᱛᱟᱞᱟᱝ ᱦᱚᱸ ᱫᱤᱱ ᱫᱤᱱ ᱛᱮ ᱡᱟᱹᱥᱛᱤ ᱤᱫᱤᱜ ᱠᱟᱱ᱾ ᱚᱠᱟ ᱥᱤᱧ ᱚᱠᱟ ᱧᱤᱫᱟᱹ ᱵᱟᱝ ᱪᱚᱝ ᱵᱩᱡᱷᱟᱹᱜ ᱠᱟᱱ᱾ ᱟᱢ ᱫᱚ ᱥᱟᱺᱜᱤᱧ ᱫᱤᱥᱚᱢ ᱯᱮᱲᱟ ᱫᱟᱫᱟ, ᱛᱤᱥ ᱠᱷᱚᱱ ᱪᱚᱝ ᱟᱢᱟᱜ ᱚᱱᱛᱚᱨ ᱛᱟᱞᱟᱨᱮ ᱢᱚᱱᱮ ᱛᱟᱢᱮ ᱜᱷᱩᱴᱜᱷᱩᱴᱟᱹᱜ ᱠᱟᱱ, ᱫᱩᱞᱟᱹᱲ ᱠᱟᱛᱷᱟ ᱢᱮᱢᱮᱱ ᱞᱟᱹᱜᱤᱫ ᱟᱢ ᱫᱚᱢ ᱟᱹᱴᱩᱯᱟᱹᱴᱩᱜ ᱠᱟᱱ᱾ ᱢᱮᱱ ᱢᱮᱱᱛᱮᱢ ᱢᱮᱛᱟᱫᱤᱧᱟ, ᱟᱢ ᱥᱟᱶ ᱤᱧᱟᱹᱜ ᱫᱩᱞᱟᱹᱲ ᱥᱟᱹᱜᱟᱹᱭ ᱡᱚᱲᱟᱣ ᱨᱮᱱᱟᱜ ᱠᱟᱛᱷᱟ᱾ ᱟᱢᱟᱜ ᱠᱟᱛᱷᱟ ᱟᱸᱡᱚᱢ ᱠᱟᱛᱮ ᱤᱧ ᱢᱟ ᱟᱠᱵᱟᱠᱟ᱾ ᱱᱚᱣᱟ ᱫᱚ ᱟᱹᱰᱤ ᱨᱟᱹᱥᱠᱟᱹᱧ ᱵᱩᱡᱽ ᱠᱮᱫᱟ ᱟᱨᱠᱤ᱾ ᱱᱚᱣᱟ ᱫᱚ ᱟᱹᱰᱤ ᱱᱟᱯᱟᱭ ᱩᱭᱦᱟᱹᱨ ᱡᱮ ᱢᱤᱫᱴᱟᱝ ᱚᱱᱚᱞᱤᱭᱟᱹ, ᱢᱟᱱᱚᱛᱟᱱ ᱚᱱᱚᱱᱛᱚ ᱠᱩᱢᱟᱨ ᱥᱚᱨᱮᱱ, ᱡᱟᱦᱟᱸᱭ ᱫᱚ ᱢᱤᱫᱴᱟᱝ ᱟᱡᱟᱨ ᱛᱮ ᱟᱹᱰᱤ ᱫᱤᱱ ᱠᱷᱚᱱ, ᱫᱤᱨᱜᱷᱚ 25 ᱥᱮᱨᱢᱟ ᱠᱷᱚᱱ ᱦᱚᱸ ᱵᱟᱹᱲᱛᱤ ᱦᱟᱹᱵᱤᱡ ᱯᱟᱨᱠᱚᱢ ᱜᱮᱭ ᱦᱚᱨᱦᱚ ᱟᱠᱟᱫ ᱛᱟᱵᱚᱱᱟ᱾ ᱩᱱᱤ ᱫᱚ ᱫᱩᱲᱩᱵ ᱵᱟᱭ ᱫᱩᱲᱩᱵ ᱫᱟᱲᱮᱭᱟᱜᱼᱟ, ᱵᱮᱨᱮᱫ ᱛᱤᱸᱜᱩ ᱪᱮᱫ ᱜᱮ ᱵᱟᱝ, ᱜᱤᱛᱤᱡ ᱠᱟᱛᱮ ᱜᱮ ᱡᱚᱢ ᱧᱩ ᱥᱟᱱᱟᱢ ᱠᱟᱹᱢᱤ ᱚᱸᱰᱮ ᱜᱮᱭ ᱠᱚᱨᱟᱣᱟ᱾ ᱮᱱᱛᱮ ᱨᱮᱦᱚᱸ ᱡᱟᱹᱛᱤ ᱥᱟᱶᱛᱟ ᱪᱮᱛᱟᱱ ᱟᱭᱟᱜ ᱫᱚᱨᱚᱫ ᱢᱮᱱᱟᱜ ᱛᱟᱭᱟ, ᱥᱟᱶᱦᱮᱫ ᱪᱮᱛᱟᱱ ᱫᱩᱞᱟᱹᱲ ᱢᱮᱱᱟᱜ ᱛᱟᱭᱟ᱾ ᱚᱱᱟᱛᱮ ᱚᱱᱠᱟ ᱠᱟᱛᱮᱫ ᱜᱮ ᱜᱤᱛᱤᱡ ᱜᱤᱛᱤᱡ ᱛᱮᱜᱮ ᱚᱞᱟ, ᱜᱤᱛᱤᱡ ᱜᱤᱛᱤᱡ ᱛᱮᱜᱮ ᱟᱭᱟᱜ ᱪᱤᱱᱛᱟᱹ ᱵᱷᱟᱵᱽᱱᱟᱭ ᱥᱚᱫᱚᱨᱟ᱾ ᱮᱵᱚᱝ ᱚᱱᱟᱨᱮ ᱚᱲᱟᱜ ᱦᱚᱲ ᱠᱤᱪᱷᱩ ᱠᱚ ᱜᱚᱲᱚᱣᱟᱭ ᱠᱟᱱᱟ, ᱡᱟᱦᱟᱸᱛᱮ ᱵᱤᱵᱷᱤᱱᱱᱚ ᱯᱚᱛᱨᱚ ᱯᱚᱛᱨᱤᱠᱟ ᱥᱟᱛᱮ ᱮ ᱡᱳᱜᱟᱡᱳᱜᱽ ᱠᱟᱫᱟ, ᱵᱤᱵᱷᱤᱱᱱᱚ ᱯᱚᱛᱨᱤᱠᱟ ᱨᱮ ᱩᱱᱤᱭᱟᱜ ᱚᱞ ᱪᱷᱟᱯᱟᱣ ᱟᱠᱟᱱ ᱛᱟᱭᱟ᱾ ᱯᱩᱛᱷᱤ ᱦᱚᱸᱧ ᱧᱮᱞ ᱠᱮᱫᱟ, ᱢᱚᱬᱮ ᱜᱚᱴᱮᱡ ᱯᱩᱛᱷᱤ ᱩᱪᱷᱟᱹᱱ ᱟᱠᱟᱫᱟ᱾ ᱟᱨ ᱱᱚᱜᱼᱚ ᱱᱤᱝᱠᱟᱱ ᱦᱚᱲ ᱡᱟᱦᱟᱸᱭ ᱫᱚ ᱱᱩᱱᱟᱹᱜ ᱢᱟᱨᱟᱝ ᱢᱤᱫᱴᱟᱝ ᱟᱡᱟᱨ ᱨᱮ, ᱡᱟᱦᱟᱸ ᱫᱚᱠᱚ ᱢᱮᱛᱟᱜ ᱠᱟᱱᱟ, ᱚᱱᱟ ᱟᱡᱟᱨ ᱨᱮᱱᱟᱜ ᱧᱩᱛᱩᱢ ᱠᱚ ᱢᱮᱛᱟᱜ ᱠᱟᱱᱟ ᱮᱱᱠᱞᱳᱡᱤᱝ ᱥᱯᱚᱱᱰᱤᱞᱟᱭᱥᱤᱥ, ᱱᱚᱣᱟ ᱟᱡᱟᱨ ᱨᱮ ᱯᱟᱲᱟᱣ ᱟᱠᱟᱱᱟ᱾ ᱱᱚᱣᱟ ᱟᱡᱟᱨ ᱠᱷᱚᱡ ᱵᱮᱥᱚᱜ ᱨᱮᱱᱟᱜ ᱫᱚ ᱱᱤᱛᱚᱜ ᱫᱚ ᱵᱟᱹᱱᱩᱜᱼᱟ ᱚᱱᱠᱟᱱᱟᱜ ᱯᱚᱨᱤᱥᱛᱷᱤᱛᱤ᱾ ᱮᱱᱛᱮ ᱨᱮᱦᱚᱸ ᱡᱟᱹᱛᱤ ᱥᱟᱶᱛᱟ ᱩᱭᱦᱟᱹᱨ ᱠᱟᱛᱮ, ᱟᱵᱚᱣᱟᱜ ᱯᱟᱹᱨᱥᱤ ᱩᱭᱦᱟᱹᱨ ᱠᱟᱛᱮ, ᱥᱟᱶᱦᱮᱫ ᱩᱭᱦᱟᱹᱨ ᱠᱟᱛᱮ, ᱱᱚᱜᱼᱚᱭ ᱡᱮ ᱢᱤᱫ ᱞᱮᱛᱟᱲ ᱜᱮ ᱚᱞ ᱤᱫᱤᱭᱮᱫ ᱛᱟᱵᱚᱱᱟᱭ, ᱚᱱᱠᱟᱱᱤᱡ ᱚᱱᱚᱞᱤᱭᱟᱹ ᱡᱟᱦᱟᱸᱭ ᱫᱚ ᱛᱤᱥ ᱦᱚᱸ ᱟᱭᱟᱜ ᱡᱟᱸᱜᱟ ᱛᱮᱫᱚ ᱮᱴᱟᱜ ᱴᱷᱮᱱ ᱫᱚ ᱵᱟᱭ ᱥᱮᱴᱮᱨ ᱫᱟᱲᱮᱭᱟᱜᱼᱟ᱾ ᱢᱮᱱᱠᱷᱟᱱ ᱮᱠᱟᱰᱮᱢᱤ ᱱᱚᱰᱮᱭ ᱥᱮᱴᱮᱨᱮᱱᱟ, ᱩᱱᱤᱭᱟᱜ ᱚᱲᱟᱜ ᱨᱮ ᱱᱚᱣᱟ ᱟᱠᱷᱲᱟᱭ ᱥᱟᱯᱲᱟᱣ ᱠᱮᱫᱟ᱾ ᱱᱚᱣᱟ ᱫᱚ ᱟᱹᱰᱤ ᱟᱹᱰᱤ ᱥᱟᱨᱦᱟᱣ ᱨᱮᱱᱟᱜ, ᱮᱵᱚᱝ ᱥᱟᱦᱤᱛᱛᱚ ᱮᱠᱟᱰᱮᱢᱤ ᱱᱚᱣᱟ ᱞᱟᱹᱜᱤᱫ ᱛᱷᱩᱢ ᱟᱨ ᱥᱟᱨᱦᱟᱣ ᱤᱧ ᱪᱟᱞᱟᱭ ᱠᱟᱱᱟ᱾ ᱟᱫᱚ ᱟᱢᱟᱜ ᱩᱯᱨᱩᱢ? ᱤᱧᱟᱹᱜ ᱩᱯᱨᱩᱢ ᱫᱚ, ᱤᱧ ᱫᱚ ᱫᱟᱥᱚᱨᱚᱛᱷᱤ ᱢᱟᱹᱡᱷᱤ, ᱛᱟᱲᱣᱟᱨᱤ ᱯᱚᱛᱨᱤᱠᱟ ᱨᱮᱱ ᱥᱟᱯᱲᱟᱣᱤᱡ᱾ ᱤᱧ ᱦᱚᱸ ᱟᱹᱰᱤ ᱨᱟᱹᱥᱠᱟᱹᱭᱮᱱᱟᱹᱧ᱾ ᱟᱥᱚᱞᱮ ᱡᱟᱦᱟᱸ ᱠᱚᱨᱮ ᱦᱟᱸᱰᱮ ᱱᱟᱰᱮ ᱦᱩᱭᱩᱜᱼᱟ, ᱚᱛᱷᱚᱪᱚ ᱤᱧ ᱢᱟ ᱵᱟᱹᱧ ᱪᱟᱞᱟᱣ ᱫᱟᱲᱮᱭᱟᱜᱼᱟ᱾ ᱟᱫᱚ ᱡᱟᱦᱟᱸᱛᱮ ᱱᱚᱰᱮ ᱦᱮᱡ ᱮᱱ ᱠᱷᱟᱱ ᱟᱯᱮ ᱥᱟᱱᱟᱢ ᱠᱚ ᱟᱹᱰᱤ ᱨᱟᱹᱥᱠᱟᱹᱧ ᱵᱩᱡᱷᱟᱹᱣ ᱠᱮᱜᱼᱟ᱾ ᱦᱚᱲᱢᱚ ᱛᱮᱫᱚ ᱵᱟᱹᱧ ᱧᱮᱞ ᱟᱠᱟᱫ ᱠᱚ ᱛᱟᱦᱮᱸᱫ, ᱩᱱᱠᱩ ᱥᱟᱞᱟᱜ ᱩᱯᱨᱩᱢ ᱦᱩᱭᱱᱟ, ᱧᱟᱯᱟᱢ ᱦᱩᱭᱱᱟ, ᱨᱚᱯᱚᱲ ᱦᱩᱭᱱᱟ, ᱟᱹᱰᱤ ᱵᱷᱟᱜᱮ ᱟᱹᱭᱠᱟᱹᱜ ᱠᱟᱱᱟ ᱟᱨᱠᱤ᱾ ᱦᱚᱭᱛᱳ ᱩᱱᱠᱩ ᱦᱚᱸ ᱵᱟᱠᱚ ᱧᱮᱞ ᱟᱠᱟᱫᱤᱧ ᱛᱟᱦᱮᱸᱫ, ᱧᱩᱛᱩᱢ ᱫᱚᱠᱚ ᱟᱸᱡᱚᱢ ᱟᱠᱟᱫ ᱜᱮ ᱛᱟᱦᱮᱸᱫ ᱜᱮ, ᱦᱚᱭᱛᱳ ᱵᱟᱲᱟᱭ ᱦᱚᱸ ᱩᱱᱟᱹᱜ ᱦᱚᱭᱛᱳ ᱵᱟᱠᱚ ᱵᱟᱲᱟᱭᱤᱧ ᱛᱟᱦᱮᱸᱫ᱾ ᱵᱷᱟᱜᱮ ᱵᱩᱡᱷᱟᱹᱣ ᱮᱱᱟ ᱟᱨᱠᱤ ᱧᱟᱯᱟᱢ ᱠᱟᱛᱮ᱾ ᱱᱚᱝᱠᱟ ᱦᱮᱡ ᱠᱟᱛᱮ ᱟᱹᱰᱤ ᱨᱟᱹᱥᱠᱟᱹᱧ ᱵᱩᱡᱷᱟᱹᱣ ᱠᱮᱜᱼᱟ᱾ ᱰᱚᱸᱰᱮᱠ ᱨᱮᱭᱟᱜ, ᱪᱮᱫ ᱤᱧ ᱞᱟᱹᱭᱟ, ᱫᱩᱠᱤᱧ ᱦᱤᱲᱤᱧ ᱠᱮᱫ ᱛᱤᱧᱟᱹ ᱟᱨᱠᱤ᱾ ᱱᱤᱛ ᱦᱟᱹᱵᱤᱡ ᱛᱮ ᱤᱧ ᱫᱚ ᱢᱚᱬᱮ ᱜᱚᱴᱟᱝ ᱠᱟᱹᱦᱱᱤ, ᱠᱟᱹᱦᱱᱤ ᱫᱚ ᱵᱟᱝ, ᱠᱟᱹᱦᱱᱤ ᱜᱮ ᱯᱩᱱᱭᱟ, ᱢᱤᱫᱴᱟᱝ ᱜᱟᱭᱟᱱ ᱨᱮᱭᱟᱜ ᱥᱚᱝᱠᱚᱞᱚᱱ ᱩᱰᱩᱠ ᱠᱟᱱ ᱛᱤᱧᱟᱹ᱾ ᱯᱳᱭᱞᱳ ᱫᱚ ᱢᱤᱫ ᱟᱸᱡᱽᱞᱮ ᱨᱟᱹᱥᱠᱟᱹ ᱨᱟᱥᱟ, ᱞᱟᱸᱫᱟ ᱨᱟᱥᱟ ᱠᱟᱹᱦᱱᱤ᱾ ᱫᱚᱥᱟᱨ ᱫᱚ ᱦᱩᱭᱩᱜ ᱠᱟᱱᱟ ᱚᱱᱛᱚᱨ ᱛᱟᱞᱟ ᱥᱚᱡᱽ᱾ ᱛᱮᱥᱟᱨ ᱫᱚ ᱥᱚᱦᱟᱜᱽ ᱩᱢᱩᱞ᱾ ᱛᱟᱨᱯᱚᱨᱮ ᱜᱟᱭᱟᱱ ᱜᱟᱹᱪᱷᱤ, ᱠᱟᱹᱴᱤᱡ ᱜᱟᱭᱟᱱ ᱨᱮᱱᱟᱜ ᱥᱚᱝᱠᱚᱞᱚᱱ᱾ ᱟᱨ ᱱᱮ ᱦᱟᱞᱮ ᱜᱮ ᱫᱩᱞᱟᱹᱲ ᱰᱟᱹᱲᱤᱡ ᱢᱮᱱᱛᱮ ᱢᱤᱫᱴᱟᱝ ᱠᱟᱹᱦᱱᱤ ᱯᱚᱛᱚᱵ ᱩᱰᱩᱠ ᱠᱟᱱᱟ᱾ ᱟᱨ ᱱᱚᱝᱠᱟ ᱜᱮ ᱪᱟᱞᱟᱜ ᱠᱟᱱᱟ, ᱮᱠᱷᱚᱱᱳ ᱥᱟᱹᱛ ᱥᱟᱯᱲᱟᱣ, ᱛᱟᱭᱚᱢ ᱫᱟᱨᱟᱢ ᱦᱚᱭᱛᱳᱧ ᱩᱪᱷᱟᱹᱱ ᱫᱟᱲᱮᱭᱟᱜ ᱠᱷᱟᱱ ᱩᱫᱽᱜᱟᱹᱣ ᱢᱮᱱᱛᱮ ᱢᱤᱫᱴᱟᱝ ᱠᱟᱹᱦᱱᱤ ᱯᱚᱛᱚᱵ, ᱤᱱᱟᱹ ᱯᱚᱨᱮ ᱞᱟᱸᱫᱟ ᱜᱟᱭᱟᱱ ᱨᱮᱭᱟᱜ ᱢᱤᱫᱴᱟᱝ ᱥᱚᱝᱠᱚᱞᱚᱱ, ᱚᱱᱚᱬᱦᱮ ᱨᱮᱭᱟᱜ ᱢᱮᱱᱟᱜᱼᱟ᱾ ᱱᱚᱝᱠᱟ ᱪᱮᱥᱴᱟ ᱦᱩᱭᱩᱜ ᱠᱟᱱᱟ ᱚᱞ ᱤᱫᱤ, ᱩᱪᱷᱟᱹᱱ ᱤᱫᱤ᱾ ᱟᱫᱚ ᱛᱤᱱᱟᱹᱜ ᱴᱟᱧ ᱫᱟᱲᱮᱭᱟᱜ ᱠᱟᱱᱟ, ᱱᱚᱣᱟ ᱦᱩᱭᱩᱜ ᱠᱟᱱᱟ ᱠᱟᱛᱷᱟ᱾ ᱟᱹᱰᱤ ᱟᱹᱰᱤ ᱥᱟᱨᱦᱟᱣ ᱫᱟᱫᱟ᱾ ᱢᱩᱪᱟᱹᱫ ᱨᱮ ᱟᱢᱟᱜ ᱩᱯᱨᱩᱢ ᱠᱟᱹᱴᱤᱡ ᱞᱟᱹᱭ ᱥᱚᱫᱚᱨ ᱟᱠᱚ ᱢᱮ ᱫᱤᱥᱚᱢ ᱦᱚᱲ ᱠᱚ᱾ ᱤᱧᱟᱹᱜ ᱧᱩᱛᱩᱢ ᱦᱩᱭᱩᱜ ᱠᱟᱱᱟ ᱚᱱᱚᱱᱛᱚ ᱠᱩᱢᱟᱨ ᱥᱚᱨᱮᱱ᱾ ᱨᱮᱭᱟᱜ ᱚᱥᱢᱤᱛᱟ ᱟᱨ ᱥᱟᱶᱦᱮᱫ ᱟᱠᱷᱲᱟ ᱦᱩᱭᱱᱟ᱾ ᱚᱥᱢᱤᱛᱟ ᱫᱚ ᱠᱩᱲᱤ ᱦᱚᱯᱚᱱ ᱠᱚᱣᱟᱜ ᱯᱨᱳᱜᱨᱟᱢ ᱠᱟᱱᱟ᱾ ᱩᱱᱠᱩ ᱡᱟᱦᱟᱸᱭ ᱠᱚ ᱚᱞᱟ, ᱠᱟᱹᱦᱱᱤ ᱠᱚ ᱚᱞᱟ, ᱜᱟᱭᱟᱱ ᱠᱚ, ᱟᱨᱚ ᱥᱮᱨᱮᱧ ᱠᱚ, ᱡᱟᱦᱟᱱᱟᱜ ᱜᱮ ᱠᱩᱲᱤ ᱦᱚᱯᱚᱱ ᱠᱚᱣᱟᱜ ᱠᱟᱱᱟ᱾ ᱚᱱᱟ ᱚᱥᱢᱤᱛᱟ ᱯᱨᱳᱜᱨᱟᱢ, ᱚᱱᱟᱨᱮ ᱩᱱᱠᱩ ᱠᱚ ᱛᱟᱦᱮᱸ ᱠᱟᱱᱟ᱾ ᱟᱨ ᱚᱱᱟᱨᱮ ᱦᱩᱭᱩᱜ ᱠᱟᱱᱟᱭ ᱢᱟᱭᱟ ᱢᱟᱱᱰᱤ, ᱚᱱᱩᱯᱨᱮᱨᱚᱱᱟ ᱢᱟᱹᱡᱷᱤ, ᱟᱨ ᱤᱱᱟᱹ ᱛᱟᱭᱚᱢ ᱪᱷᱟᱭᱟ ᱢᱟᱱᱰᱤ, ᱩᱱᱠᱩ ᱠᱚ ᱛᱟᱦᱮᱸ ᱠᱟᱱᱟ ᱚᱱᱟᱴᱟᱜ ᱨᱮ᱾ ᱟᱨ ᱞᱤᱴᱟᱨᱟᱨᱤ ᱯᱷᱳᱨᱟᱢ ᱢᱤᱫᱴᱟᱝ ᱯᱨᱳᱜᱨᱟᱢ ᱢᱮᱱᱟᱜᱼᱟ, ᱚᱱᱟ ᱫᱚ ᱟᱵᱚ ᱥᱟᱶᱦᱮᱫ ᱟᱠᱷᱲᱟ ᱵᱚᱱ ᱞᱟᱹᱭᱫᱟ ᱡᱟᱦᱟᱸ, ᱚᱱᱟ ᱨᱮᱫᱚ ᱩᱱᱤ ᱚᱱᱚᱱᱛᱚ ᱠᱩᱢᱟᱨ ᱥᱚᱨᱮᱱᱮ ᱛᱟᱦᱮᱸ ᱠᱟᱱᱟ᱾ ᱚᱱᱚᱱᱛᱚ ᱠᱩᱢᱟᱨ ᱥᱚᱨᱮᱱ ᱫᱚ ᱩᱱᱤ ᱫᱚ ᱵᱟᱭ ᱨᱚᱲ ᱫᱟᱲᱮᱭᱟᱜᱼᱟ, ᱢᱟᱱᱮ ᱵᱟᱭ ᱛᱟᱲᱟᱢ ᱫᱟᱲᱮᱭᱟᱜᱼᱟ, ᱨᱚᱲ ᱫᱚᱭ ᱫᱟᱲᱮᱭᱟᱜ ᱜᱮᱭᱟ, ᱵᱟᱭ ᱛᱟᱲᱟᱢ ᱠᱮᱭᱟ, ᱵᱟᱭ ᱛᱤᱸᱜᱩ ᱠᱮᱭᱟ᱾ ᱟᱫᱚ ᱩᱱᱤᱭᱟᱜ ᱚᱲᱟᱜ ᱨᱮ ᱚᱱᱟᱛᱮ ᱯᱨᱳᱜᱨᱟᱢ ᱦᱩᱭᱱᱟ ᱱᱚᱣᱟ, ᱡᱮ ᱩᱱᱤ ᱥᱟᱦᱤᱛᱛᱚ ᱮᱠᱟᱰᱮᱢᱤ ᱯᱨᱳᱜᱨᱟᱢ ᱨᱮ ᱡᱮᱢᱚᱱᱮ ᱥᱮᱞᱮᱫ ᱫᱟᱲᱮᱭᱟᱜ ᱢᱟ᱾ ᱮᱴᱟᱜ ᱦᱚᱲ ᱠᱚᱢᱟ ᱠᱚ ᱥᱮᱞᱮᱫ ᱫᱟᱲᱮᱭᱟᱜ ᱠᱟᱱᱟ ᱮᱴᱟᱜ ᱨᱮ ᱪᱟᱞᱟᱣ ᱠᱟᱛᱮ, ᱟᱫᱚ ᱩᱱᱤ ᱵᱟᱭ ᱥᱮᱞᱮᱫ ᱫᱟᱲᱮᱭᱟᱜᱼᱟ᱾ ᱚᱱᱟᱛᱮ ᱥᱟᱦᱤᱛᱛᱚ ᱮᱠᱟᱰᱮᱢᱤ ᱟᱨ ᱡᱩᱣᱟᱹᱱ ᱚᱱᱚᱞ ᱢᱮᱥᱟ ᱠᱟᱛᱮ ᱱᱚᱰᱮ ᱯᱨᱳᱜᱨᱟᱢ ᱦᱚᱪᱚ ᱦᱩᱭᱱᱟ᱾ ᱟᱨ ᱚᱱᱟ ᱨᱮᱫᱚ ᱠᱚ ᱥᱮᱞᱮᱫ ᱞᱮᱱᱟ ᱨᱤᱢᱤᱞ ᱦᱟᱸᱥᱫᱟ, ᱦᱮᱢᱟᱞ ᱦᱤᱥᱤᱫ ᱦᱟᱸᱥᱫᱟ, ᱵᱟᱯᱯᱟᱫᱤᱛᱛᱚ ᱵᱮᱥᱨᱟ, ᱢᱚᱦᱮᱱᱫᱨᱚ ᱥᱚᱥᱚᱡᱟᱝ ᱥᱚᱨᱮᱱ, ᱱᱚᱝᱠᱟᱱ ᱠᱚᱠᱚ ᱥᱮᱞᱮᱫ ᱞᱮᱱᱟ᱾ ᱩᱱᱠᱩ ᱟᱠᱚ ᱟᱯᱟᱱ ᱟᱹᱯᱤᱱ ᱠᱟᱹᱦᱱᱤ, ᱚᱠᱚᱭ ᱫᱚ ᱚᱱᱚᱬᱦᱮ, ᱚᱠᱚᱭ ᱪᱚ ᱵᱟᱱᱟᱨ ᱠᱚ ᱞᱟᱹᱭ ᱠᱮᱫᱟ᱾ ᱱᱟᱣᱟᱱ ᱠᱚ, ᱩᱱᱠᱩ ᱟᱹᱰᱤ ᱨᱟᱹᱥᱠᱟᱹ ᱠᱚ ᱵᱩᱡᱷᱟᱹᱣ ᱠᱟᱫᱟ᱾ ᱟᱪᱪᱷᱟ, ᱟᱢᱟᱜ ᱩᱯᱨᱩᱢ? ᱤᱧᱟᱹᱜ ᱫᱚ ᱥᱭᱟᱢ ᱥᱤ ᱴᱩᱰᱩ ᱟᱨ ᱥᱟᱦᱤᱛᱛᱚ ᱮᱠᱟᱰᱮᱢᱤ ᱨᱮᱫᱚ ᱮᱰᱵᱷᱟᱭᱡᱟᱨ ᱢᱮᱢᱵᱟᱨ ᱠᱟᱹᱱᱟᱹᱧ᱾